ᱯᱟᱹᱴᱷᱩᱣᱟᱹ ᱥᱟᱶᱛᱮ ᱧᱮᱧᱮᱞᱤᱭᱟᱹ ᱠᱚ, ᱛᱮᱦᱮᱧᱟᱜ ᱠᱞᱟᱥ ᱨᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱯᱮ ᱱᱟᱯᱟᱭ ᱜᱮᱭᱟ᱾ ᱛᱚ ᱛᱮᱦᱮᱧ ᱟᱯᱮ ᱠᱚ ᱥᱟᱢᱟᱝ ᱨᱮ ᱡᱟᱦᱟᱸ ᱜᱟᱞᱚᱪ ᱞᱟᱹᱜᱤᱫ ᱤᱧ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱥᱟᱫᱷᱭᱚᱯᱚᱫ, ᱯᱚᱠᱠᱷᱚᱯᱚᱫ ᱟᱨ ᱦᱮᱛᱩᱯᱚᱫ ᱨᱮᱱᱟᱜ ᱴᱷᱟᱶ ᱥᱮ ᱚᱵᱚᱥᱛᱷᱟᱱ᱾ ᱢᱮᱱᱫᱚ ᱱᱤᱨᱚᱯᱮᱠᱠᱷᱚ ᱱᱮᱭ ᱨᱮ ᱡᱟᱦᱟᱸ ᱯᱮᱭᱟ ᱯᱚᱫ ᱟᱵᱚ ᱵᱚᱱ ᱧᱮᱞ ᱟᱠᱟᱫᱼᱟ, ᱡᱮ ᱥᱟᱫᱷᱭᱚᱯᱚᱫ, ᱯᱚᱠᱠᱷᱚᱯᱚᱫ ᱟᱨ ᱦᱮᱛᱩᱯᱚᱫ, ᱱᱚᱜᱼᱚ ᱱᱟ ᱯᱮᱭᱟ ᱯᱚᱫ ᱨᱮᱱᱟᱜ ᱴᱷᱟᱶ ᱚᱠᱟ ᱞᱮᱠᱟ, ᱚᱠᱟ ᱠᱚᱴᱷᱮᱱ ᱱᱚᱣᱟ ᱯᱚᱫ ᱫᱚ ᱛᱟᱦᱮᱸ ᱫᱟᱲᱮᱭᱟᱜᱼᱟ ᱥᱮ ᱛᱟᱦᱮᱱᱟ, ᱚᱱᱟ ᱤᱫᱤ ᱠᱟᱛᱮ ᱜᱮ ᱛᱮᱦᱮᱧ ᱫᱚᱵᱚᱱ ᱜᱟᱞᱚᱪᱟ᱾ ᱛᱚ ᱧᱮᱞ ᱞᱮᱜᱮ ᱵᱚᱱ᱾ ᱛᱚ ᱱᱚᱣᱟ ᱡᱟᱦᱟᱸ ᱥᱟᱫᱷᱭᱚᱯᱚᱫ, ᱥᱟᱫᱷᱭᱚᱯᱚᱫ ᱢᱮᱱᱛᱮ ᱫᱚ P, ᱯᱚᱠᱠᱷᱚᱯᱚᱫ ᱫᱚ S ᱟᱨ ᱦᱮᱛᱩᱯᱚᱫ ᱫᱚ M᱾ ᱢᱮᱱᱫᱚ ᱱᱚᱜᱼᱚ ᱱᱟ ᱯᱮᱭᱟ ᱤᱝᱨᱮᱡᱤ ᱚᱠᱠᱷᱚᱨ ᱛᱟᱞᱟᱛᱮ ᱟᱵᱚ ᱱᱚᱣᱟ ᱯᱮᱭᱟ ᱯᱚᱫ ᱵᱚᱱ ᱩᱨᱩᱢᱟ᱾ ᱛᱟᱦᱞᱮ ᱥᱟᱫᱷᱭᱚᱯᱚᱫ ᱫᱚ ᱦᱩᱭᱩᱜ ᱠᱟᱱᱟ P, ᱯᱚᱠᱠᱷᱚᱯᱚᱫ ᱫᱚ ᱦᱩᱭᱩᱜ ᱠᱟᱱᱟ S, ᱟᱨ ᱦᱮᱛᱩᱯᱚᱫ ᱥᱚᱢᱟᱱ ᱫᱚ ᱦᱩᱭᱩᱜ ᱠᱟᱱᱟ ᱪᱮᱫ? M᱾ ᱛᱟᱦᱞᱮ ᱱᱚᱜᱼᱚ ᱱᱟ ᱯᱮᱭᱟ ᱤᱝᱨᱮᱡᱤ ᱚᱠᱠᱷᱚᱨ ᱛᱟᱞᱟᱛᱮ ᱟᱵᱚ ᱯᱚᱫ ᱵᱚᱱ ᱩᱨᱩᱢ ᱮᱫᱟ᱾ ᱛᱚ ᱱᱚᱜᱼᱚ ᱱᱟ ᱯᱮᱭᱟ ᱯᱚᱫ ᱟᱵᱚᱣᱟᱜ ᱡᱟᱦᱟᱸ ᱱᱤᱨᱚᱯᱮᱠᱠᱷᱚ ᱱᱮᱭ ᱯᱮᱭᱟ ᱵᱚᱪᱚᱱ ᱛᱟᱦᱮᱱ ᱛᱟᱵᱚᱱᱟ, ᱚᱱᱟ ᱯᱮᱭᱟ ᱵᱚᱪᱚᱱ ᱨᱮ ᱵᱟᱨ ᱫᱷᱟᱣ ᱠᱟᱛᱮ ᱵᱮᱣᱦᱟᱨᱚᱜᱼᱟ᱾ ᱛᱚ ᱚᱠᱟ ᱠᱚᱴᱷᱮᱱ ᱚᱱᱟ ᱯᱚᱫ ᱫᱚ ᱛᱟᱦᱮᱱᱟ, ᱚᱱᱟᱜᱮ ᱱᱤᱛᱚᱜ ᱵᱚᱱ ᱧᱮᱞ ᱞᱮᱜᱮ᱾ ᱛᱚ ᱢᱩᱲᱩᱫ ᱡᱩᱠᱛᱤ ᱟᱹᱭᱟᱹᱛ ᱨᱮ, ᱛᱟᱦᱞᱮ ᱯᱳᱭᱞᱳ ᱡᱟᱦᱟᱸ ᱟᱵᱚᱣᱟᱜ ᱡᱩᱠᱛᱤ ᱟᱹᱭᱟᱹᱛ ᱛᱟᱦᱮᱱᱟ, ᱚᱱᱟ ᱫᱚ ᱦᱩᱭᱩᱜ ᱠᱟᱱᱟ ᱢᱩᱲᱩᱫ ᱡᱩᱠᱛᱤ ᱟᱹᱭᱟᱹᱛ᱾ ᱚᱱᱟ ᱢᱩᱲᱩᱫ ᱡᱩᱠᱛᱤ ᱟᱹᱭᱟᱹᱛ ᱨᱮᱫᱚ ᱩᱫᱽᱫᱮᱥᱥᱚ ᱨᱮ ᱥᱟᱫᱷᱭᱚᱯᱚᱫ, ᱵᱤᱫᱷᱮᱭᱚ ᱨᱮ ᱦᱮᱛᱩᱯᱚᱫ ᱛᱟᱦᱮᱸ ᱫᱟᱲᱮᱭᱟᱜᱼᱟ᱾ ᱵᱟᱝᱠᱷᱟᱱ ᱩᱫᱽᱫᱮᱥᱥᱚ ᱯᱚᱫ ᱨᱮᱫᱚ ᱛᱟᱦᱮᱱᱟ ᱦᱮᱛᱩᱯᱚᱫ ᱟᱨ ᱵᱤᱫᱷᱮᱭᱚ ᱴᱷᱟᱶ ᱨᱮᱫᱚ ᱥᱟᱫᱷᱭᱚᱯᱚᱫ᱾ ᱢᱮᱱᱫᱚ ᱱᱩᱠᱤᱱᱟᱜ ᱴᱷᱟᱶ ᱫᱚ ᱚᱫᱚᱞ ᱵᱚᱫᱚᱞ ᱫᱟᱲᱮᱭᱟᱜᱼᱟ᱾ ᱢᱮᱱᱫᱚ P ᱩᱫᱽᱫᱮᱥᱥᱚ ᱨᱮᱦᱚᱸᱭ ᱛᱟᱦᱮᱸ ᱫᱟᱲᱮᱭᱟᱜᱼᱟ, ᱵᱤᱫᱷᱮᱭᱚ ᱨᱮᱦᱚᱸᱭ ᱛᱟᱦᱮᱸ ᱫᱟᱲᱮᱭᱟᱜᱼᱟ᱾ ᱦᱮᱛᱩᱯᱚᱫ ᱢᱩᱲᱩᱫ ᱡᱩᱠᱛᱤ ᱨᱮᱱᱟᱜ ᱩᱫᱽᱫᱮᱥᱥᱚ ᱨᱮᱦᱚᱸᱭ ᱛᱟᱦᱮᱸ ᱫᱟᱲᱮᱭᱟᱜᱼᱟ, ᱵᱤᱫᱷᱮᱭᱚ ᱨᱮᱦᱚᱸᱭ ᱛᱟᱦᱮᱸ ᱫᱟᱲᱮᱭᱟᱜᱼᱟ᱾ ᱫᱚᱥᱟᱨ ᱡᱩᱠᱛᱤ ᱟᱹᱭᱟᱹᱛ ᱨᱮ ᱡᱩᱫᱤ ᱵᱚᱱ ᱧᱮᱞᱟ, ᱮᱸᱰᱮᱠᱷᱟᱱ ᱯᱚᱠᱠᱷᱚᱯᱚᱫ ᱫᱚᱥᱟᱨ ᱡᱩᱠᱛᱤ ᱟᱹᱭᱟᱹᱛ ᱨᱮᱱᱟᱜ ᱩᱫᱽᱫᱮᱥᱥᱚ ᱴᱷᱟᱶ ᱨᱮᱦᱚᱸᱭ ᱛᱟᱦᱮᱸ ᱫᱟᱲᱮᱭᱟᱜᱼᱟ, ᱵᱤᱫᱷᱮᱭᱚ ᱴᱷᱟᱶ ᱨᱮᱦᱚᱸᱭ ᱛᱟᱦᱮᱸ ᱫᱟᱲᱮᱭᱟᱜᱼᱟ᱾ ᱫᱚᱥᱟᱨ ᱡᱩᱠᱛᱤ ᱟᱹᱭᱟᱹᱛ ᱨᱮᱱᱟᱜ ᱵᱤᱫᱷᱮᱭᱚ ᱴᱷᱟᱶ ᱨᱮ ᱦᱮᱛᱩᱯᱚᱫᱮ ᱛᱟᱦᱮᱸ ᱫᱟᱲᱮᱭᱟᱜᱼᱟ, ᱟᱨ ᱵᱟᱝᱠᱷᱟᱱ ᱩᱫᱽᱫᱮᱥᱥᱚ ᱴᱷᱟᱶ ᱨᱮᱦᱚᱸᱭ ᱛᱟᱦᱮᱸ ᱫᱟᱲᱮᱭᱟᱜᱼᱟ᱾ ᱢᱮᱱᱠᱷᱟᱱ ᱥᱤᱫᱽᱫᱷᱟᱱᱛᱚ ᱨᱮ ᱯᱚᱠᱠᱷᱚᱯᱚᱫ ᱟᱨ ᱥᱟᱫᱽᱫᱷᱚᱯᱚᱫ ᱱᱩᱠᱤᱱ ᱫᱚ ᱛᱤᱥ ᱨᱮᱦᱚᱸ ᱟᱹᱠᱤᱱᱟᱜ ᱴᱷᱟᱶ ᱵᱟᱹᱠᱤᱱ ᱟᱹᱨᱩᱭᱟ᱾ ᱥᱤᱫᱽᱫᱷᱟᱱᱛᱚ ᱨᱮ ᱯᱚᱠᱠᱷᱚᱯᱚᱫ ᱟᱨ ᱥᱟᱫᱽᱫᱷᱚᱯᱚᱫ ᱫᱚ ᱛᱤᱥ ᱦᱚᱸ ᱴᱷᱟᱶ ᱵᱟᱹᱠᱤᱱ ᱟᱹᱨᱩᱭᱟ᱾ ᱩᱫᱽᱫᱮᱥᱥᱚ ᱨᱮᱫᱚ, ᱥᱤᱫᱽᱫᱷᱟᱱᱛᱚ ᱨᱮᱱᱟᱜ ᱩᱫᱽᱫᱮᱥᱥᱚ ᱨᱮ ᱯᱚᱠᱠᱷᱚᱯᱚᱫᱮ ᱛᱟᱦᱮᱱᱟ ᱟᱨ ᱥᱤᱫᱽᱫᱷᱟᱱᱛᱚ ᱨᱮᱱᱟᱜ ᱵᱤᱫᱷᱮᱭᱚ ᱨᱮ ᱥᱟᱫᱽᱫᱷᱚᱯᱚᱫᱮ ᱛᱟᱦᱮᱱᱟ᱾ ᱱᱩᱠᱤᱱ ᱫᱚ ᱛᱤᱥ ᱨᱮᱦᱚᱸ ᱟᱹᱠᱤᱱᱟᱜ ᱴᱷᱟᱶ ᱵᱟᱹᱠᱤᱱ ᱟᱹᱨᱩᱭᱟ, ᱡᱚᱛᱚ ᱚᱠᱛᱚ ᱜᱮ, ᱢᱮᱱᱫᱚ ᱵᱟᱝ ᱵᱚᱫᱚᱞᱚᱜ ᱛᱟᱹᱠᱤᱱᱟ᱾ ᱛᱟᱦᱞᱮ ᱱᱚᱰᱮ ᱡᱟᱦᱟᱸ ᱚᱞ ᱟᱠᱟᱱᱟ ᱡᱮ ᱱᱚᱣᱟ ᱫᱚ ᱩᱫᱽᱫᱮᱥᱥᱚ, ᱱᱚᱣᱟ ᱫᱚ ᱵᱤᱫᱷᱮᱭᱚ, ᱱᱚᱣᱟ ᱦᱚᱸ ᱩᱫᱽᱫᱮᱥᱥᱚ, ᱱᱚᱣᱟ ᱫᱚ ᱵᱤᱫᱷᱮᱭᱚ᱾ ᱛᱟᱦᱞᱮ ᱱᱮᱜᱼᱮ ᱱᱤᱭᱟᱹ ᱨᱩᱯ ᱛᱮᱦᱚᱸ ᱛᱟᱦᱮᱸ ᱫᱟᱲᱮᱭᱟᱜᱼᱟ ᱥᱟᱫᱽᱫᱷᱚᱯᱚᱫ ᱟᱨ ᱦᱮᱛᱩᱯᱚᱫ, ᱱᱚᱣᱟ ᱨᱩᱯ ᱛᱮᱦᱚᱸ ᱛᱟᱦᱮᱸ ᱫᱟᱲᱮᱭᱟᱜᱼᱟ ᱦᱮᱛᱩᱯᱚᱫ ᱟᱨ ᱥᱟᱫᱽᱫᱷᱚᱯᱚᱫ᱾ ᱱᱚᱣᱟ ᱫᱚ ᱢᱩᱬᱩᱫ ᱡᱩᱠᱛᱤ ᱟᱹᱭᱟᱹᱛ ᱨᱮ᱾ ᱫᱚᱥᱟᱨ ᱡᱩᱠᱛᱤ ᱟᱹᱭᱟᱹᱛ ᱨᱮᱫᱚ ᱯᱚᱠᱠᱷᱚᱯᱚᱫ ᱟᱨ ᱦᱮᱛᱩᱯᱚᱫ ᱱᱚᱝᱠᱟᱱᱟᱜ ᱜᱚᱲᱦᱚᱱ ᱛᱮᱦᱚᱸ ᱠᱤᱱ ᱛᱟᱦᱮᱸ ᱫᱟᱲᱮᱭᱟᱜᱼᱟ᱾ ᱢᱮᱱᱫᱚ ᱱᱚᱣᱟ ᱫᱚ ᱩᱫᱽᱫᱮᱥᱥᱚ, ᱱᱚᱣᱟ ᱫᱚ ᱵᱤᱫᱷᱮᱭᱚ, ᱟᱨ ᱵᱟᱝᱠᱷᱟᱱ ᱱᱚᱣᱟ ᱜᱚᱲᱦᱚᱱ ᱛᱮᱦᱚᱸ ᱠᱤᱱ ᱛᱟᱦᱮᱸ ᱫᱟᱲᱮᱭᱟᱜᱼᱟ, ᱩᱫᱽᱫᱮᱥᱥᱚ ᱟᱨ ᱵᱤᱫᱷᱮᱭᱚ ᱴᱷᱟᱶ ᱨᱮ᱾ ᱛᱟᱦᱞᱮ ᱱᱚᱰᱮ ᱫᱚ ᱩᱫᱽᱫᱮᱥᱥᱚ ᱴᱷᱟᱶ ᱨᱮᱫᱚᱭ ᱛᱟᱦᱮᱸᱭᱮᱱᱟ ᱯᱚᱠᱠᱷᱚᱯᱚᱫ, ᱵᱤᱫᱷᱮᱭᱚ ᱨᱮᱫᱚ ᱦᱮᱛᱩᱯᱚᱫ, ᱩᱫᱽᱫᱮᱥᱥᱚ ᱨᱮᱫᱚ ᱦᱮᱛᱩᱯᱚᱫ ᱟᱨ ᱵᱤᱫᱷᱮᱭᱚ ᱨᱮᱫᱚ ᱯᱚᱠᱠᱷᱚᱯᱚᱫ᱾ ᱛᱟᱦᱞᱮ ᱱᱚᱣᱟᱴᱟᱜ ᱜᱚᱲᱦᱚᱱ ᱵᱟᱝᱠᱷᱟᱱ ᱱᱚᱣᱟ ᱜᱚᱲᱦᱚᱱ ᱛᱮᱦᱚᱸ ᱛᱟᱦᱮᱸ ᱫᱟᱲᱮᱭᱟᱜᱼᱟ᱾ ᱟᱨ ᱥᱤᱫᱽᱫᱷᱟᱱᱛᱚ ᱨᱮᱫᱚ SP, ᱢᱮᱱᱫᱚ ᱯᱚᱠᱠᱷᱚᱯᱚᱫ ᱟᱨ ᱥᱟᱫᱽᱫᱷᱚᱯᱚᱫ, ᱩᱫᱽᱫᱮᱥᱥᱚ ᱨᱮᱫᱚ ᱯᱚᱠᱠᱷᱚᱯᱚᱫ ᱟᱨ ᱵᱤᱫᱷᱮᱭᱚ ᱨᱮᱫᱚ ᱥᱟᱫᱽᱫᱷᱚᱯᱚᱫ, ᱱᱚᱣᱟ ᱫᱚ ᱡᱟᱭᱡᱩᱜᱽ ᱜᱮ ᱛᱟᱦᱮᱱᱟ᱾ ᱛᱟᱦᱞᱮ ᱱᱚᱰᱮ ᱢᱤᱫᱴᱟᱝ ᱡᱟᱦᱟᱸ ᱫᱟᱹᱭᱠᱟᱹ ᱢᱮᱱᱟᱜ ᱟᱠᱟᱫᱟ, ᱱᱚᱣᱟ ᱫᱟᱹᱭᱠᱟᱹ ᱵᱚᱱ ᱧᱮᱞ ᱞᱮᱠᱷᱟᱱ ᱟᱨᱚ ᱱᱚᱣᱟ ᱫᱚ ᱥᱟᱯᱷᱟ ᱥᱟᱹᱯᱷᱤᱜᱼᱟ ᱡᱮ P ᱦᱩᱭᱩᱜ ᱠᱟᱱᱟ M, S ᱦᱩᱭᱩᱜ ᱠᱟᱱᱟ M ᱟᱨ S ᱦᱩᱭᱩᱜ ᱠᱟᱱᱟ P᱾ ᱛᱟᱦᱞᱮ ᱱᱚᱜᱼᱚᱭ ᱡᱟᱦᱟᱸ ᱯᱮᱭᱟ ᱯᱚᱫ, ᱥᱟᱫᱽᱫᱷᱚᱯᱚᱫ, ᱦᱮᱛᱩᱯᱚᱫ ᱟᱨ ᱯᱚᱠᱠᱷᱚᱯᱚᱫ, ᱡᱚᱛᱚ ᱯᱚᱫ ᱜᱮ ᱵᱟᱨ ᱫᱷᱟᱣ ᱠᱟᱛᱮ ᱵᱮᱣᱦᱟᱨ ᱟᱠᱟᱱᱟ᱾ ᱢᱮᱱᱠᱷᱟᱱ ᱱᱚᱜᱼᱚ ᱱᱚᱝᱠᱟᱱ ᱜᱚᱲᱦᱚᱱ ᱨᱮ ᱱᱩᱠᱩ ᱢᱮᱱᱟᱜ ᱠᱚᱣᱟ᱾ ᱛᱚ ᱱᱚᱜᱼᱚ ᱱᱟ ᱜᱚᱲᱦᱚᱱ ᱵᱟᱫ ᱠᱟᱛᱮ ᱟᱨ ᱪᱮᱫ, ᱱᱚᱣᱟ ᱜᱚᱲᱦᱚᱱ ᱫᱚ ᱩᱱᱠᱩ ᱟᱨᱦᱚᱸ ᱠᱚ ᱟᱹᱨᱩ ᱫᱟᱲᱮᱭᱟᱜᱼᱟ᱾ ᱛᱟᱦᱞᱮ ᱱᱩᱠᱤᱱ ᱡᱩᱫᱤ ᱟᱹᱠᱤᱱᱟᱜ ᱴᱷᱟᱶ ᱠᱤᱱ ᱵᱚᱫᱚᱞᱟ, ᱮᱸᱰᱮᱠᱷᱟᱱ ᱱᱚᱰᱮ ᱫᱚ ᱦᱩᱭᱩᱜᱼᱟ M, ᱱᱚᱰᱮ ᱫᱚ P᱾ ᱱᱩᱠᱤᱱ ᱡᱩᱫᱤ ᱴᱷᱟᱶ ᱠᱤᱱ ᱟᱹᱨᱩᱭᱟ ᱫᱚᱥᱟᱨ ᱡᱩᱠᱛᱤ ᱟᱹᱭᱟᱹᱛ ᱨᱮ, ᱮᱸᱰᱮᱠᱷᱟᱱ ᱱᱚᱰᱮ ᱫᱚ ᱦᱩᱭᱩᱜᱼᱟ M ᱟᱨ ᱱᱚᱰᱮ ᱫᱚ ᱦᱩᱭᱩᱜᱼᱟ S᱾ ᱮᱱᱠᱷᱟᱱ ᱥᱤᱫᱽᱫᱷᱟᱱᱛᱚ ᱨᱮᱫᱚ ᱱᱩᱠᱤᱱ ᱫᱚ ᱛᱤᱥ ᱦᱚᱸ ᱵᱟᱹᱠᱤᱱ ᱟᱫᱮᱭᱟ᱾ ᱛᱟᱦᱞᱮ ᱱᱚᱜᱼᱚᱱᱟ ᱡᱟᱦᱟᱸ ᱯᱚᱫ ᱨᱮᱱᱟᱜ ᱴᱷᱟᱶ, ᱱᱩᱠᱩᱣᱟᱜ ᱴᱷᱟᱶ ᱫᱚ ᱛᱟᱦᱞᱮ ᱯᱳᱭᱞᱳ ᱡᱩᱠᱛᱤ, ᱢᱩᱲᱩᱫ ᱡᱩᱠᱛᱤ ᱟᱹᱭᱟᱹᱛ ᱟᱨ ᱫᱚᱥᱟᱨ ᱡᱩᱠᱛᱤ ᱟᱹᱭᱟᱹᱛ ᱨᱮ ᱡᱟᱦᱟᱸ ᱯᱚᱫ ᱠᱚ ᱛᱟᱦᱮᱱᱟ, ᱩᱱᱠᱩ ᱯᱚᱫ ᱜᱮ ᱟᱠᱚᱣᱟᱜ ᱴᱷᱟᱶ ᱫᱚᱠᱚ ᱵᱚᱫᱚᱞᱟ, ᱢᱮᱱᱠᱷᱟᱱ ᱥᱤᱫᱽᱫᱷᱟᱱᱛᱚ ᱨᱮᱫᱚ ᱵᱟᱝ᱾ ᱵᱩᱡᱷᱟᱹᱣ ᱮᱱᱟ? ᱛᱟᱦᱞᱮ ᱱᱚᱜᱼᱚᱱᱟ ᱦᱩᱭᱩᱜ ᱠᱟᱱᱟ ᱯᱚᱫ ᱨᱮᱱᱟᱜ ᱚᱵᱚᱥᱛᱷᱟᱱ ᱥᱮ ᱴᱷᱟᱶ᱾ ᱱᱚᱝᱠᱟ ᱞᱮᱠᱟᱜᱮ ᱱᱩᱠᱩ ᱛᱟᱦᱮᱸ ᱠᱟᱛᱮ ᱟᱵᱚ ᱱᱤᱨᱚᱯᱮᱠᱠᱷᱚ ᱱᱟᱭ ᱨᱮᱱᱟᱜ ᱵᱳᱭᱫᱷᱚᱛᱟ ᱵᱤᱪᱟᱹᱨ ᱨᱮ ᱟᱵᱚ ᱜᱚᱲᱚ ᱠᱚ ᱮᱢᱟ ᱵᱚᱱᱟ᱾ ᱵᱩᱡᱷᱟᱹᱣ ᱠᱟᱱᱟ? ᱛᱟᱦᱞᱮ ᱱᱚᱜᱼᱚ ᱱᱟ ᱛᱟᱦᱮᱸ ᱠᱟᱱᱟ ᱡᱮ ᱯᱚᱠᱠᱷᱚ ᱯᱚᱫ, ᱥᱟᱫᱷᱭᱚ ᱯᱚᱫ ᱟᱨ ᱦᱮᱛᱩ ᱯᱚᱫᱟᱜ ᱴᱷᱟᱶ ᱥᱮ ᱚᱵᱚᱥᱛᱷᱟᱱ, ᱩᱱᱠᱩ ᱫᱚ ᱚᱠᱚᱭ ᱚᱠᱟᱴᱟᱜ ᱴᱷᱟᱶ ᱨᱮ